ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱮᱦᱮᱧ ᱦᱚᱸ ᱥᱮᱛᱟᱜ ᱵᱮᱲᱟ ᱫᱚ ᱦᱚᱪᱪᱷᱮᱧ ᱨᱩᱴᱤ ᱠᱮᱫᱟ, ᱨᱩᱴᱤ ᱠᱤᱫᱟᱹᱧ ᱟᱨ ᱟᱹᱞᱩ ᱵᱷᱟᱹᱡᱤᱧ ᱪᱚᱸᱫᱟ ᱠᱟᱫᱟ ᱚᱱᱛᱮ ᱨᱮ᱾ ᱦᱚᱪᱪᱷᱮ ᱚᱱᱟᱜᱮ ᱛᱮᱦᱮᱧ ᱫᱚ ᱥᱮᱛᱟᱜ ᱵᱮᱲᱟ ᱨᱩᱴᱤ ᱟᱨ ᱟᱹᱞᱩ ᱵᱷᱟᱹᱡᱤ ᱟᱨ ᱪᱟᱧ ᱤᱥᱤᱱ ᱞᱟᱹᱜᱤᱫ᱾ ᱦᱚᱪᱪᱷᱮ ᱪᱟ ᱵᱟᱠᱷᱟᱱ ᱵᱷᱟᱜᱮ ᱵᱟᱭ ᱵᱩᱡᱷᱟᱹᱜᱼᱟ ᱨᱩᱴᱤ᱾ ᱢᱟᱱᱮ ᱩᱛᱩ ᱛᱟᱦᱮᱸ ᱨᱮᱦᱚᱸ ᱪᱟ ᱛᱟᱦᱮᱸ ᱞᱮᱱᱠᱷᱟᱱ ᱟᱨ ᱵᱷᱟᱜᱮᱧ ᱵᱩᱡᱷᱟᱹᱣᱟ, ᱤᱧᱟᱹᱜ ᱢᱚᱱᱮ ᱦᱩᱭᱩᱜ ᱛᱤᱧᱟᱹ ᱟᱨᱠᱤ᱾ ᱢᱟᱱᱮ ᱟᱹᱞᱩ ᱵᱷᱟᱹᱡᱤ ᱤᱥᱤᱱ ᱦᱤᱡᱩᱜ ᱠᱟᱱ ᱛᱤᱧᱟᱹ, ᱟᱹᱞᱩ ᱵᱷᱟᱹᱡᱤ ᱤᱥᱤᱱ ᱦᱤᱡᱩᱜ ᱠᱟᱱ ᱛᱤᱧᱟᱹ᱾ ᱟᱨ ᱱᱚᱸᱰᱮ ᱨᱩᱴᱤ ᱠᱤᱫᱟᱹᱧ᱾ ᱱᱚᱜᱼᱚᱭ ᱱᱤᱛᱚᱜ ᱫᱚ ᱠᱚᱣᱥᱤᱠ ᱛᱟᱹᱞᱤᱧ ᱡᱚᱢ ᱞᱤᱧ ᱫᱩᱲᱩᱵ ᱟᱠᱟᱱᱟ᱾ ᱠᱚᱣᱥᱤᱠ ᱚᱸᱰᱮ ᱡᱚᱢ ᱫᱟᱭ, ᱤᱧ ᱫᱚ ᱱᱚᱜᱼᱚᱭ ᱛᱤᱧ ᱤᱧ ᱡᱚᱢᱟ᱾ ᱟᱨ ᱵᱟᱵᱟ ᱫᱚ ᱡᱟᱹᱯᱤᱫ ᱠᱟᱜ ᱜᱮ, ᱚᱱᱟ ᱛᱟᱠ ᱨᱮᱞᱤᱧ ᱡᱚᱢ ᱞᱮᱫ ᱜᱮ᱾ ᱱᱤᱛᱚᱜ ᱱᱟ ᱵᱮᱞᱮᱜ ᱠᱟᱱᱟᱢ ᱵᱟᱵᱟ? ᱡᱟᱹᱯᱤᱫ ᱠᱷᱚᱱ ᱵᱮᱨᱮᱫ ᱞᱮᱱᱟᱭ ᱳᱭ 3ᱴᱟ ᱥᱮᱫ ᱛᱮ, 3ᱴᱟ 3:30ᱴᱟ ᱚᱱᱠᱟ ᱜᱮ᱾ ᱫᱤᱭᱮ ᱟᱨᱦᱚᱸᱭ ᱡᱟᱹᱯᱤᱫ ᱞᱮᱫᱟ, ᱦᱮᱸ ᱵᱟᱝ ᱥᱳᱱᱟᱦᱟᱨᱟ? ᱟᱨ ᱱᱤᱛᱚᱜ ᱟᱨᱦᱚᱸᱭ ᱵᱮᱨᱮᱫ ᱠᱟᱱᱟ, ᱨᱟᱜ ᱨᱟᱜ ᱛᱮ ᱵᱮᱨᱮᱫ ᱠᱟᱱ ᱛᱟᱭ᱾ ᱪᱮᱫ ᱪᱚ ᱠᱩᱠᱢᱩ ᱠᱮᱫ ᱪᱚ ᱪᱮᱫ ᱪᱚ, ᱡᱟᱭᱦᱳᱠ᱾ ᱟᱨ ᱢᱤᱫᱴᱮᱡ ᱥᱤᱢ ᱵᱟᱪᱪᱟ ᱟᱹᱞᱤᱧᱟᱜ ᱚᱲᱟᱜ ᱨᱮ ᱵᱚᱞᱚ ᱟᱠᱟᱱᱟ, ᱪᱤᱠᱟᱹᱛᱮ ᱛᱩᱫᱩᱜᱼᱟ, ᱵᱟᱭ ᱛᱩᱫ ᱫᱟᱲᱮᱭᱟᱜ ᱠᱟᱱᱟ᱾ ᱟᱨ ᱡᱟᱸᱜᱟ ᱛᱚᱞ ᱟᱠᱟᱱ ᱛᱟᱭ ᱩᱵ ᱛᱮ᱾ ᱛᱤᱨᱮ ᱱᱟᱜ ᱠᱷᱟᱱ ᱛᱩᱫᱩᱜ ᱠᱟᱱᱟᱭ ᱥᱮᱞᱤᱧ ᱛᱩᱫ ᱫᱟᱲᱮᱭᱟᱭ ᱠᱟᱱᱟ᱾ ᱥᱤᱢ ᱵᱟᱪᱪᱟ ᱫᱚᱢᱮ ᱠᱚ ᱵᱚᱞᱚᱱ ᱠᱟᱱᱟ ᱚᱲᱟᱜ ᱨᱮ᱾ ᱮ ᱥᱳᱱᱟᱦᱟᱨᱟ, ᱤ ᱵᱟᱵᱟᱞᱮ, ᱞᱟᱸᱫᱟ ᱢᱮ, ᱛᱚᱛᱚᱱ ᱦᱩᱭᱩᱜᱼᱟ, ᱪᱚ᱾ ᱪᱚᱞᱚ, ᱪᱚᱞᱚ ᱥᱳᱱᱟ, ᱪᱚᱞᱚ, ᱛᱚᱛᱚᱱ ᱦᱩᱭᱩᱜᱼᱟ᱾ ᱛᱚᱛᱚᱱ ᱞᱮᱱ ᱜᱤᱧ, ᱪᱚ᱾ ᱰᱟᱝᱨᱤ ᱠᱚ ᱫᱟᱜ ᱤᱧ ᱮᱢᱟ ᱠᱚ ᱞᱟᱹᱜᱤᱫ᱾ ᱰᱟᱝᱨᱤ ᱠᱚ ᱫᱟᱜ ᱮᱢᱟ ᱠᱚ ᱦᱩᱭᱩᱜᱼᱟ᱾ ᱟᱹᱰᱤ ᱩᱥᱛᱟᱹᱨ ᱰᱟᱝᱨᱤ ᱢᱮᱱᱟᱜ ᱠᱚᱣᱟ, ᱠᱷᱚᱲ ᱠᱚ, ᱟᱨ ᱦᱚᱪᱪᱷᱮ ᱥᱮᱛᱟᱜ ᱵᱮᱲᱟ ᱫᱚ ᱤᱧ ᱴᱷᱟᱹᱠᱩᱭ ᱛᱩᱫ ᱞᱮᱫ ᱠᱚᱣᱟ᱾ ᱩᱱᱤᱜᱮ ᱜᱩᱨᱤᱡ ᱠᱚ ᱦᱟᱹᱨ ᱟᱠᱟᱫ ᱛᱟᱠᱚᱣᱟ᱾ ᱚᱱᱟᱜᱤᱧ ᱩᱭᱦᱟᱹᱨ ᱮᱫᱟ, ᱫᱟᱜ ᱤᱧ ᱮᱢᱟ ᱠᱚᱣᱟ᱾ ᱟᱨ ᱚᱠᱚᱭ ᱦᱚᱸ ᱵᱟᱹᱱᱩᱜ ᱠᱚ ᱛᱟᱞᱮᱭᱟ ᱛᱮᱦᱮᱧ ᱫᱚ᱾ ᱠᱳᱣᱥᱤᱠ ᱢᱮᱱᱟᱭᱟ ᱟᱨ ᱟᱹᱞᱤᱧ ᱢᱮᱱᱟᱜ ᱞᱤᱧᱟ᱾ ᱵᱟᱨ ᱦᱚᱲ, ᱯᱮ ᱦᱚᱲ ᱢᱮᱱᱟᱜ ᱞᱮᱭᱟ, ᱤᱧ ᱴᱷᱟᱹᱠᱩ ᱢᱮᱱᱟᱭᱟ᱾ ᱟᱨ ᱚᱱᱟᱜᱤᱧ ᱪᱤᱱᱛᱟᱹᱭᱮᱫᱟ, ᱫᱟᱜ ᱤᱧ ᱮᱢᱟ ᱠᱚᱣᱟ ᱥᱮ ᱵᱟᱹᱧ ᱮᱢᱟ ᱠᱚᱣᱟ᱾ ᱨᱤᱢᱤᱞ ᱨᱤᱢᱤᱞ ᱫᱟᱭ, ᱠᱷᱚᱲ ᱠᱚᱧ ᱧᱮᱞ ᱟᱹᱜᱩᱭ ᱛᱟᱠᱚᱣᱟ ᱢᱮᱱᱟᱜ ᱛᱟᱠᱚᱣᱟ ᱥᱮ ᱵᱟᱝ᱾ ᱟᱨ ᱵᱟᱵᱟ ᱫᱚ ᱦᱟᱹᱱᱤ ᱦᱟᱱᱛᱮ ᱨᱮ ᱡᱟᱹᱯᱤᱫ ᱠᱟᱫᱟᱭ᱾ ᱫᱟᱜ ᱠᱚᱧ ᱮᱢ ᱦᱚᱴᱚ ᱟᱠᱚᱣᱟ, ᱮᱢᱱᱤ ᱛᱮᱜᱮ ᱵᱟᱡᱟᱣ ᱮᱱᱟ ᱟᱹᱰᱤ ᱩᱥᱛᱟᱹᱨ, 11ᱴᱟ᱾ ᱵᱟᱝ, 11ᱴᱟ ᱫᱚ ᱟᱹᱣᱨᱤ ᱵᱟᱡᱟᱜᱼᱟ᱾ 10ᱴᱟ 50, ᱟᱹᱣᱨᱤ ᱵᱟᱡᱟᱜ 11ᱴᱟ᱾ ᱪᱚᱞᱚ, ᱰᱟᱝᱨᱤ ᱠᱚ ᱫᱟᱜ ᱤᱧ ᱮᱢᱟ ᱠᱚᱣᱟ, ᱚᱱᱟ ᱯᱚᱨᱮ ᱫᱟᱠᱟᱧ ᱪᱚᱸᱫᱟᱭᱟ᱾ ᱫᱟᱠᱟ ᱪᱚᱸᱫᱟ ᱠᱟᱛᱮ ᱡᱚᱢ ᱦᱩᱭᱩᱜᱼᱟ᱾ ᱟᱹᱰᱤ ᱫᱮᱨᱤ ᱮᱠᱷᱚᱱ ᱥᱮ, ᱫᱟᱠᱟ ᱜᱮ ᱞᱟᱦᱟᱧ ᱪᱚᱸᱫᱟ ᱦᱚᱴᱚ ᱠᱟᱜᱼᱟ᱾ ᱪᱮᱫ ᱪᱚᱧ ᱪᱤᱠᱟᱹᱭᱟ ᱵᱟᱹᱧ ᱵᱩᱡᱽ ᱫᱟᱲᱮᱭᱟᱜ ᱠᱟᱱᱟ᱾ ᱢᱤᱫ ᱜᱟᱫᱟ ᱠᱟᱹᱢᱤ ᱞᱟᱭᱤᱱ ᱨᱮᱜᱮ ᱢᱮᱱᱟᱜᱼᱟ᱾ ᱟᱨ ᱛᱩᱯᱩ ᱠᱟᱛᱮ ᱟᱹᱞᱤᱧᱟᱜ ᱡᱟᱢᱟ ᱠᱚ ᱮᱠᱷᱚᱱ ᱟᱹᱣᱨᱤ ᱞᱤᱧ ᱠᱚᱪᱞᱟᱣᱟ, ᱚᱱᱟ ᱠᱚᱪᱞᱟᱣ ᱠᱚᱦᱚᱸ ᱵᱟᱹᱠᱤ ᱢᱮᱱᱟᱜ ᱛᱟᱹᱞᱤᱧ ᱜᱮᱭᱟ᱾ ᱛᱤᱱᱟᱹᱜ ᱠᱟᱹᱢᱤ, ᱛᱤᱱᱟᱹᱜ ᱠᱟᱹᱢᱤ, ᱵᱟᱵᱟᱨᱮ, ᱟᱹᱰᱤ ᱫᱤᱱ ᱯᱚᱨᱮᱧ ᱠᱟᱹᱢᱤᱭᱮᱫᱟ ᱥᱮ, ᱩᱱᱟᱹᱜ ᱜᱟᱱ ᱵᱚᱦᱚᱜ ᱟᱹᱪᱩᱨᱚᱜ ᱠᱟᱱ ᱛᱤᱧᱟᱹ ᱩᱱᱟᱹᱜ ᱠᱟᱹᱢᱤ ᱠᱟᱹᱢᱤ ᱛᱮ᱾ ᱱᱤᱭᱟᱹ ᱫᱚ ᱛᱟᱨᱯᱚᱨᱮᱨ ᱫᱤᱱᱮᱨ ᱵᱷᱤᱰᱤᱭᱳ ᱠᱟᱱᱟ, ᱚᱱᱟ ᱯᱚᱨᱮ ᱫᱚ ᱵᱷᱤᱰᱤᱭᱳ ᱵᱟᱹᱧ ᱠᱚᱨᱟᱣ ᱠᱟᱫᱟ᱾ ᱥᱮᱫᱤᱱ ᱜᱮ ᱤᱧ ᱢᱟ ᱛᱟᱹᱠᱤᱱ ᱛᱟᱨᱟᱥᱤᱧ ᱠᱤᱱ ᱦᱮᱡ ᱠᱟᱱᱟ, ᱟᱨ ᱛᱮᱦᱮᱧ ᱫᱚ ᱦᱚᱪᱪᱷᱮ ᱵᱟᱡᱟᱨ ᱞᱮ ᱪᱟᱞᱟᱜ ᱠᱟᱱᱟ, ᱵᱟᱵᱟ ᱛᱟᱞᱮ, ᱠᱳᱣᱥᱤᱠ ᱦᱚᱸ ᱪᱟᱞᱟᱜ ᱠᱟᱱᱟᱭ ᱟᱨ ᱤᱧ ᱵᱟᱵᱟ᱾ ᱜᱳᱣᱟᱞᱛᱳᱲ ᱨᱮ ᱠᱟᱹᱴᱤᱡ ᱠᱟᱹᱢᱤ ᱢᱮᱱᱟᱜ ᱛᱤᱧᱟᱹ, ᱳᱭ ᱡᱚᱱᱱᱚ ᱪᱟᱞᱟᱜ ᱠᱟᱱᱟᱞᱮ᱾ ᱟᱨ ᱟᱹᱰᱤ ᱫᱤᱱ ᱯᱚᱨᱮ ᱦᱚᱪᱪᱷᱮ ᱜᱳᱣᱟᱞᱛᱳᱲ ᱤᱧ ᱪᱟᱞᱟᱜ ᱠᱟᱱᱟ, ᱢᱟᱱᱮ ᱪᱟᱞᱟᱣ ᱦᱮᱡ ᱠᱟᱹᱱᱟᱹᱧ, ᱠᱤᱱᱛᱩ ᱜᱳᱣᱟᱞᱛᱳᱲ ᱨᱮᱫᱚ ᱵᱟᱹᱧ ᱛᱤᱸᱜᱩ ᱟᱠᱟᱱᱟ ᱟᱨᱠᱤ, ᱪᱟᱞᱟᱣ ᱦᱮᱡ ᱠᱟᱱ ᱨᱮᱦᱚᱸ ᱞᱮ᱾ ᱟᱨ ᱢᱚᱱᱮ ᱠᱤᱫᱟᱹᱧ ᱵᱟᱵᱟ ᱡᱩᱛᱟᱹᱧ ᱦᱟᱛᱟᱣᱟᱭᱟ ᱟᱨ ᱢᱚᱥᱟᱨᱤ ᱢᱤᱫᱴᱮᱱ ᱦᱚᱪᱪᱷᱮ᱾ ᱢᱚᱱᱮ ᱠᱤᱫᱟᱹᱧ ᱦᱟᱯᱮ ᱫᱚᱠᱟᱱ ᱠᱚ ᱠᱷᱩᱞᱟᱹᱣ ᱛᱟᱦᱮᱱᱟ ᱥᱮ ᱵᱟᱝ ᱛᱟᱦᱮᱱᱟ᱾ ᱟᱨ ᱱᱚᱛᱮ ᱫᱚᱞᱮ ᱨᱩᱣᱟᱹᱲ ᱦᱤᱡᱩᱜ ᱠᱟᱱᱟ, ᱫᱚᱠᱟᱱ ᱠᱷᱩᱞᱟᱹᱣ ᱜᱮ ᱵᱟᱹᱱᱩᱜ ᱢᱤᱫᱴᱮᱱ ᱦᱚᱸ ᱜᱳᱣᱟᱞᱛᱳᱲ ᱨᱮ ᱛᱮᱦᱮᱧ ᱫᱚ᱾ ᱛᱮᱦᱮᱧ ᱫᱚ ᱥᱳᱢᱵᱟᱨ ᱠᱟᱱᱟ, ᱛᱮᱦᱮᱧ ᱫᱚ ᱵᱚᱱᱫᱚ ᱛᱟᱦᱮᱱᱟ ᱢᱟᱨᱠᱮᱴ ᱜᱚᱴᱟ ᱜᱮ᱾ ᱫᱤᱭᱮ ᱤᱧᱟᱹᱜ ᱡᱟᱦᱟᱸ ᱠᱟᱹᱢᱤ ᱛᱟᱦᱮᱸ ᱠᱟᱱ ᱛᱤᱧᱟᱹ, ᱚᱱᱟ ᱠᱟᱹᱢᱤ ᱦᱩᱭᱮᱱ ᱛᱤᱧᱟᱹ ᱟᱨ ᱞᱮ ᱦᱮᱡ ᱮᱱᱟ᱾ ᱵᱟᱡᱟᱨ ᱠᱷᱩᱞᱟᱹᱣ ᱜᱮ ᱵᱟᱹᱱᱩᱜ ᱛᱮᱦᱮᱧ ᱫᱚ᱾ ᱫᱤᱭᱮ ᱦᱚᱪᱪᱷᱮ ᱠᱤ ᱢᱟᱪᱟᱨᱮ ᱦᱮᱡ ᱠᱟᱛᱮ ᱚᱸᱰᱮ ᱢᱤᱫᱴᱮᱱ ᱢᱚᱥᱟᱨᱤ ᱜᱤᱧ ᱦᱟᱛᱟᱣ ᱟᱫᱮᱭᱟ, ᱡᱩᱛᱟᱹ ᱫᱚ ᱵᱟᱹᱧ ᱦᱟᱛᱟᱣ ᱟᱫᱮᱭᱟ᱾ ᱟᱫᱚ ᱟᱨᱚ ᱛᱤᱥ ᱵᱟᱡᱟᱨ ᱪᱟᱞᱟᱜ ᱦᱩᱭᱩᱜᱼᱟ, ᱩᱱ ᱥᱚᱢᱚᱭ ᱦᱟᱛᱟᱣᱟᱭ ᱦᱩᱭᱩᱜᱼᱟ᱾ ᱟᱨ ᱱᱤᱛᱚᱜ ᱫᱚ ᱱᱚᱜᱼᱚᱭ ᱚᱲᱟᱜ ᱞᱮ ᱨᱩᱣᱟᱹᱲ ᱠᱟᱱᱟ᱾ ᱵᱮᱲᱟ ᱟᱠᱟᱱᱟ ᱟᱹᱰᱤ ᱩᱥᱛᱟᱹᱨ ᱜᱮ, 12ᱴᱟ ᱜᱟᱱ ᱵᱟᱡᱟᱣ ᱠᱟᱱᱟ᱾ ᱟᱨ ᱪᱮᱫ ᱞᱮᱠᱟ ᱱᱚᱛᱮ ᱫᱚ ᱠᱷᱚᱥᱞᱟ ᱜᱚᱴᱟ ᱨᱟᱥᱛᱟ ᱠᱚ ᱫᱚᱦᱚ ᱠᱟᱫᱟ᱾ ᱱᱚᱛᱮ ᱫᱚ ᱠᱷᱚᱥᱞᱟ ᱫᱚᱢᱮ ᱠᱚ ᱨᱚᱦᱚᱭ ᱜᱮᱭᱟ ᱟᱨᱠᱤ, ᱜᱚᱴᱟ ᱨᱟᱥᱛᱟ ᱠᱷᱚᱥᱞᱟ᱾ ᱮ ᱪᱚᱱᱟ, ᱫᱤᱞᱟ, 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 ᱠᱷᱟᱴᱞᱟ ᱛᱮ ᱵᱚᱞᱚ ᱟᱠᱟᱱᱟᱭ᱾ ᱫᱤᱞᱟ, ᱫᱤᱞᱟ, ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱫᱤᱞᱟ, ᱱᱟᱣᱟ ᱡᱟᱢᱟᱢ ᱱᱚᱝᱨᱟᱭᱮᱫ ᱛᱟᱢᱟ᱾ ᱫᱤᱞᱟ, ᱠᱳᱥᱤ ᱢᱟᱢᱟ ᱨᱟᱹᱜᱤᱜ ᱠᱟᱱᱟ, ᱯᱷᱳᱱ ᱵᱟᱹᱧ ᱮᱢᱟᱭ ᱠᱟᱱᱛᱮ᱾ ᱮ ᱥᱳᱱᱟ ᱦᱟᱲᱟᱢ, ᱫᱤᱞᱟ᱾ ᱠᱷᱟᱴ ᱞᱟᱛᱟᱨ ᱥᱮᱫ ᱜᱮ ᱪᱟᱞᱟᱜ ᱢᱮ, ᱠᱳᱥᱤ ᱢᱟᱢᱟ ᱠᱟᱛᱷᱟ ᱡᱩᱫᱤᱢ ᱟᱸᱡᱚᱢ ᱛᱟᱭᱟ᱾ ᱯᱟᱹᱥᱤ ᱵᱚᱸᱜᱟ ᱞᱮᱠᱟ ᱵᱚᱫᱢᱟᱥᱚᱜ᱾ ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱟᱢ ᱫᱚ ᱚᱱᱛᱮ ᱜᱮ ᱪᱟᱜ ᱢᱮ, ᱠᱷᱟᱴ ᱞᱟᱛᱟᱨ ᱥᱮᱫ ᱜᱮ᱾ ᱪᱤᱠᱟ ᱠᱚᱭᱚᱜᱮᱫ ᱢᱮ ᱠᱩᱥᱤ? ᱫᱮᱞᱟ᱾ ᱟᱢ ᱫᱚ ᱚᱱᱛᱮ ᱜᱮ ᱪᱟᱜ ᱢᱮ ᱵᱟᱹᱵᱩ᱾ ᱟᱨ ᱵᱟᱵᱟ ᱦᱚᱪᱪᱷᱮ ᱚᱱᱟᱴᱤ ᱢᱚᱥᱟᱨᱤᱧ ᱦᱟᱛᱟᱣ ᱠᱟᱣᱫᱮᱭᱟ ᱟᱨᱠᱤ, ᱵᱚᱲᱚᱣᱟᱜ ᱠᱟᱱᱟ᱾ ᱢᱟᱱᱮ ᱠᱟᱹᱴᱤᱡ ᱢᱚᱥᱟᱨᱤ ᱛᱟᱦᱮᱸ ᱠᱟᱱ ᱛᱟᱭᱟ, ᱚᱱᱟ ᱡᱚᱠᱷᱚᱱ ᱦᱟᱱᱮ ᱢᱟᱱᱮ ᱥᱟᱭᱤᱰ ᱟᱹᱪᱩᱨᱮ ᱥᱮᱬᱟ ᱠᱮᱫᱟ ᱵᱟᱝ, ᱩᱱ ᱥᱚᱢᱚᱭ ᱥᱮ ᱮᱢᱚᱱᱮ ᱜᱚᱦᱚᱲ ᱠᱟᱜᱼᱟ ᱮᱠᱫᱚᱢ᱾ ᱟᱨ ᱮᱢᱱᱤ ᱛᱮᱦᱚᱸ ᱟᱹᱰᱤ ᱫᱤᱱ ᱦᱩᱭᱱᱟ ᱨᱟᱹᱯᱩᱫ ᱟᱠᱟᱱ ᱛᱟᱭᱟ᱾ ᱳᱭ ᱡᱚᱱᱱᱚ ᱟᱹᱰᱤ ᱫᱤᱱ ᱠᱷᱚᱱᱤᱧ ᱢᱚᱱᱮ ᱞᱮᱫᱟ ᱜᱳᱣᱟᱞᱛᱳᱲ ᱡᱮ ᱦᱤᱞᱳᱜ ᱤᱧ ᱪᱟᱞᱟᱜᱼᱟ, ᱥᱮ ᱦᱤᱞᱳᱜ ᱢᱤᱫᱴᱮᱱ ᱢᱚᱥᱟᱨᱤ ᱛᱮᱫ ᱤᱧ ᱦᱟᱛᱟᱣ ᱟᱹᱜᱩᱣᱟᱭᱟ᱾ ᱵᱚᱲᱚ ᱢᱚᱥᱟᱨᱤ ᱠᱚᱞᱤᱧ ᱠᱷᱟᱴᱟᱣ ᱵᱟᱲᱟᱭᱮᱫ ᱛᱟᱦᱮᱸᱫ, ᱫᱤᱭᱮ ᱱᱚᱜᱼᱚᱭ ᱚᱱᱟᱴᱤᱧ ᱦᱟᱛᱟᱣ ᱠᱟᱫᱮᱭᱟ, ᱵᱚᱲᱚ ᱜᱮᱭᱟ ᱱᱚᱣᱟ ᱫᱚ᱾